ᱥᱟᱱᱟᱢ ᱠᱚᱜᱮ ᱡᱚᱦᱟᱨ᱾ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧ ᱫᱚᱧ ᱦᱮᱡ ᱟᱠᱟᱱ ᱛᱟᱵᱚᱱᱟ ᱵᱟᱨᱱᱤᱜᱷᱟᱴ᱾ ᱟᱫᱚ ᱛᱮᱦᱮᱧ ᱦᱚᱸ ᱱᱚᱣᱟ ᱢᱟᱲᱟᱝ ᱱᱚᱣᱟ ᱤᱭᱩᱴᱩᱵᱽ ᱪᱮᱱᱮᱞ ᱨᱮᱜᱮ, ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮ ᱢᱤᱫᱴᱟᱝ ᱵᱷᱤᱰᱤᱭᱳ ᱮᱢ ᱞᱮᱱᱟ, ᱡᱟᱦᱟᱸ ᱫᱚ ᱛᱮᱭᱟᱨ ᱥᱟᱹᱛ ᱥᱟᱯᱲᱟᱣ ᱮᱱᱟ ᱜᱮᱭᱟᱱ ᱛᱤᱛᱤ ᱜᱩᱨᱩ ᱢᱟᱰᱮᱨ, ᱜᱩᱨᱩ ᱠᱚᱣᱟᱜ ᱢᱟᱰᱮᱨ ᱟᱠᱷᱲᱟ᱾ ᱟᱫᱚ ᱛᱮᱦᱮᱧ ᱦᱚᱸ ᱱᱚᱰᱮ ᱦᱟᱸᱜ ᱠᱷᱟᱱ ᱠᱚ ᱥᱮᱴᱮᱨ ᱟᱠᱟᱱᱟ ᱜᱮᱭᱟᱱ ᱛᱤᱛᱤ ᱜᱩᱨᱩ ᱢᱟᱰᱮᱨ᱾ ᱟᱨ ᱚᱱᱟ ᱥᱟᱶᱛᱮ ᱛᱮᱦᱮᱧ ᱚᱱᱟ ᱜᱮᱭᱟᱱ ᱛᱤᱛᱤ ᱜᱩᱨᱩ ᱢᱟᱰᱮᱨ ᱨᱮᱭᱟᱜ ᱫᱳ ᱫᱮᱞᱟᱛᱮ ᱥᱮᱴᱮᱨ ᱢᱮᱱᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱟᱨᱜᱟᱱᱟ ᱵᱟᱵᱟ ᱢᱟᱱᱚᱛᱟᱱ ᱵᱟᱫᱚᱞ ᱠᱤᱥᱠᱩ ᱜᱚᱢᱠᱮ᱾ ᱟᱫᱚ ᱛᱮᱦᱮᱧ ᱱᱚᱣᱟ ᱜᱮᱭᱟᱱ ᱛᱤᱛᱤ ᱜᱩᱨᱩ ᱢᱟᱰᱮᱨ ᱵᱟᱠᱷᱨᱟᱛᱮ ᱪᱮᱫ ᱮ ᱢᱮᱱ ᱮᱫᱟ, ᱚᱱᱟ ᱜᱮᱵᱚ ᱟᱸᱡᱚᱢᱟ ᱱᱚᱣᱟ ᱵᱷᱤᱰᱤᱭᱳ ᱛᱟᱞᱟᱛᱮ᱾ ᱪᱚᱞᱚ ᱵᱚᱱ ᱟᱸᱡᱚᱢ ᱞᱮᱜᱮ ᱯᱟᱨᱜᱟᱱᱟ ᱵᱟᱵᱟ ᱵᱟᱫᱚᱞ ᱠᱤᱥᱠᱩᱣᱟᱜ ᱢᱤᱫ ᱵᱟᱨ ᱠᱟᱛᱷᱟ ᱜᱩᱨᱩ ᱢᱟᱰᱮᱨ ᱤᱫᱤ ᱠᱟᱛᱮ᱾ ᱟᱹᱰᱤᱜᱟᱱ ᱠᱟᱛᱷᱟ ᱠᱚ ᱤᱧ ᱵᱟᱹᱧ ᱯᱩᱥᱴᱟᱹᱣ, ᱵᱟᱹᱧ ᱵᱩᱡᱽ ᱫᱟᱲᱮ ᱠᱮᱭᱟ ᱯᱟᱞᱮᱱ ᱤᱧᱨᱮᱱ ᱡᱟᱦᱟᱸᱭ ᱵᱤᱱᱛᱤ ᱜᱩᱨᱩ ᱵᱟᱵᱟ ᱛᱟᱠᱚ ᱪᱮᱫ ᱠᱚ ᱪᱤᱠᱟᱹᱭ ᱞᱟᱹᱜᱤᱫᱚᱜ ᱠᱟᱱᱟ᱾ ᱛᱚᱵᱮ ᱚᱠᱛᱚ ᱱᱟᱹᱯᱤᱛ ᱱᱚᱰᱮ ᱟᱵᱚᱨᱮᱱ ᱡᱟᱦᱟᱸᱭ ᱫᱤᱥᱚᱢ ᱥᱩᱥᱟᱹᱨᱤᱭᱟᱹ, ᱩᱱᱤ ᱫᱚ ᱤᱧ ᱫᱚᱭ ᱞᱟᱹᱭ ᱵᱟᱲᱟ ᱟᱠᱟᱫᱤᱧ ᱜᱮᱭᱟ᱾ ᱟᱨ ᱤᱧ ᱩᱱ ᱦᱚᱸᱧ ᱢᱮᱱ ᱠᱟᱣᱫᱮᱭᱟ ᱡᱮ ᱤᱧ ᱵᱟᱹᱧ ᱪᱟᱞᱟᱣ ᱫᱟᱲᱮᱭᱟᱜ ᱠᱟᱱᱟ, ᱠᱤᱱᱛᱩ ᱢᱤᱫᱴᱟᱝ ᱫᱤᱱ ᱫᱚᱧ ᱥᱮᱴᱮᱨᱚᱜᱼᱟ ᱡᱮ ᱱᱩᱠᱩ ᱱᱩᱱ ᱢᱟᱨᱟᱝ ᱠᱟᱹᱢᱤ ᱠᱟᱱᱟ ᱠᱚ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱠᱟᱱ ᱜᱮᱭᱟ᱾ ᱟᱫᱚ ᱚᱱᱟᱜᱤᱧ ᱞᱟᱹᱭᱟ ᱱᱟᱜ ᱠᱷᱟᱡ᱾ ᱛᱚ ᱚᱱᱟ ᱦᱚᱛᱮᱡ ᱛᱮ ᱛᱮᱦᱮᱧ ᱫᱚᱲᱦᱟ ᱟᱨ ᱢᱤᱫ ᱫᱷᱟᱣ ᱤᱧ ᱛᱤᱸᱜᱩᱭᱮᱱᱟ᱾ ᱚᱱᱟ ᱦᱚᱛᱮᱡ ᱛᱮ ᱡᱷᱚᱛᱚ ᱦᱚᱲ ᱜᱮ ᱟᱵᱟᱨ ᱫᱚᱲᱦᱟ ᱤᱧ ᱤᱧᱟᱹᱝ ᱢᱟᱱᱚᱛ ᱡᱚᱦᱟᱨ ᱤᱧ ᱪᱟᱞ ᱟᱢ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚᱣᱟᱜ ᱵᱷᱟᱨᱚᱛ ᱡᱟᱠᱟᱛ ᱨᱮ ᱢᱤᱫᱴᱟᱝ ᱜᱮ ᱟᱹᱨᱤ ᱚᱞ ᱛᱚᱞᱚᱜ ᱢᱟ, ᱱᱚᱣᱟ ᱫᱚ ᱠᱤᱱᱛᱩ ᱢᱚᱦᱚᱞᱟᱜ ᱢᱤᱫᱴᱟᱝ ᱟᱹᱰᱤ ᱢᱟᱨᱟᱝ ᱠᱩᱠᱢᱩ, ᱠᱩᱠᱢᱩ ᱫᱚ ᱵᱟᱝ, ᱱᱚᱣᱟ ᱫᱚ ᱦᱚᱨᱟ ᱦᱚᱸ ᱠᱟᱱ ᱛᱟᱭᱟ᱾ ᱟᱨ ᱛᱮᱦᱮᱧ ᱚᱱᱟ ᱠᱟᱹᱢᱤ ᱨᱮ ᱯᱟᱹᱣᱲᱤ ᱠᱚ ᱜᱤᱰᱤ ᱠᱟᱫᱟ ᱟᱵᱚᱨᱮᱱ ᱡᱟᱦᱟᱸᱭ ᱠᱟᱱᱟ ᱠᱚ, ᱵᱤᱱᱛᱤ ᱜᱩᱨᱩ ᱠᱚ, ᱩᱱᱠᱩ ᱠᱟᱱᱟ ᱠᱚ ᱩᱱᱠᱩ᱾ ᱛᱟᱦᱚᱞᱮ ᱚᱱᱟ ᱦᱚᱛᱮᱡ ᱛᱮ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ᱾ ᱛᱟᱨ ᱠᱟᱨᱚᱱ ᱦᱩᱭᱩᱜ ᱠᱟᱱᱟ, ᱟᱡᱚ ᱵᱚᱱ ᱢᱚᱦᱚᱞ ᱪᱮᱫ ᱮ ᱪᱤᱠᱟᱹᱭ ᱞᱟᱹᱜᱤᱫᱚᱜ ᱠᱟᱱᱟ? ᱢᱚᱦᱚᱞ ᱫᱚ ᱫᱷᱟᱹᱨᱛᱤ ᱡᱟᱠᱟᱛ ᱠᱷᱮᱨᱣᱟᱞ ᱡᱟᱹᱛᱤ ᱢᱤᱫᱴᱟᱝ ᱟᱹᱨᱤ ᱛᱮᱵᱚᱱ ᱛᱚᱞᱟ ᱛᱟ, ᱠᱟᱹᱢᱤᱭᱟ, ᱵᱟᱯᱞᱟ ᱵᱤᱦᱟᱹ ᱨᱮᱱᱟᱜ, ᱜᱩᱡᱩᱜ ᱜᱩᱨᱩᱜ, ᱡᱟᱱᱟᱢ ᱠᱷᱚᱱ ᱮᱠᱫᱚᱢ ᱪᱷᱩᱛ ᱪᱷᱟᱹᱴᱭᱟᱹᱨ, ᱵᱷᱟᱸᱰᱟᱱ ᱠᱩᱲᱟᱹᱱ ᱯᱚᱨᱡᱚᱱᱛᱚ, ᱚᱱᱟ ᱫᱚ ᱡᱮᱱᱚ ᱢᱤᱫᱴᱟᱝ ᱤᱭᱟᱹᱛᱮ ᱛᱚᱞ ᱦᱩᱭᱩᱜ ᱢᱟ᱾ ᱟᱹᱨᱤᱛᱮ᱾ ᱟᱨ ᱚᱱᱟ ᱪᱮᱫᱟᱜ ᱫᱚᱨᱠᱟᱨ ᱠᱟᱱᱟ, ᱚᱱᱟ ᱫᱚᱵᱚᱱ ᱟᱸᱡᱚᱢ ᱟᱠᱟᱫᱟ᱾ ᱢᱤᱫ ᱵᱟᱨ ᱠᱚ ᱞᱟᱹᱭ ᱦᱚᱸᱠᱚ ᱞᱟᱹᱭ ᱟᱠᱟᱫ ᱜᱮᱭᱟ ᱡᱮ ᱛᱮᱦᱮᱧ ᱟᱹᱰᱤᱜᱟᱱ ᱟᱵᱚᱣᱟᱜ ᱱᱚᱜᱼᱚᱭ ᱚᱠᱚᱭ ᱠᱚᱞᱮᱡᱽ ᱠᱚᱨᱮ ᱠᱚ ᱯᱟᱲᱦᱟᱜ ᱠᱟᱱᱟ, ᱟᱹᱰᱤᱜᱟᱱ ᱡᱟᱦᱟᱸᱭ ᱫᱚ ᱫᱷᱟᱹᱨᱛᱤ ᱥᱤᱨᱡᱚᱱ ᱨᱮᱱᱟᱜ ᱠᱟᱛᱷᱟ, ᱟᱵᱚᱣᱟᱜ ᱵᱤᱱᱛᱤ ᱜᱩᱨᱩ ᱠᱚ ᱪᱮᱫ ᱠᱚ, ᱵᱤᱱᱛᱤ ᱨᱮ ᱪᱮᱫ ᱦᱮᱱᱟᱜᱼᱟ, ᱵᱚᱸᱜᱟ ᱵᱩᱨᱩᱣᱟᱜ ᱠᱟᱛᱷᱟ ᱪᱮᱫ ᱞᱮᱠᱟ ᱠᱚ ᱩᱯᱮᱞ ᱮᱱᱟ, ᱫᱷᱟᱹᱨᱛᱤ ᱪᱮᱫ ᱞᱮᱠᱟ ᱥᱤᱨᱡᱚᱱ ᱮᱱᱟ, ᱱᱚᱣᱟ ᱠᱚ ᱠᱟᱛᱷᱟ ᱡᱩᱫᱤ ᱵᱷᱤᱱᱟᱹ ᱵᱷᱤᱱᱟᱹ ᱡᱟᱭᱜᱟ ᱠᱷᱚᱱ ᱟᱵᱚ ᱵᱚᱱ ᱵᱷᱤᱱᱟᱹ ᱵᱷᱤᱱᱟᱹ ᱜᱩᱨᱩ ᱠᱚᱵᱚᱱ ᱠᱩᱞᱤ ᱠᱚᱣᱟ, ᱵᱷᱤᱱᱟᱹ ᱵᱷᱤᱱᱟᱹ ᱠᱚ ᱢᱮᱱᱫᱟ᱾ ᱛᱚ ᱚᱱᱟ ᱡᱟᱛᱮ ᱢᱤᱫᱚᱜ ᱢᱟ, ᱚᱱᱟ ᱨᱮᱱᱟᱜ ᱢᱤᱫᱴᱟᱝ ᱫᱚᱨᱠᱟᱨ ᱦᱮᱱᱟᱜᱼᱟ᱾ ᱛᱟᱨ ᱠᱟᱨᱚᱱ ᱟᱵᱚ ᱥᱤᱞᱮᱵᱟᱥ ᱨᱮ ᱱᱚᱣᱟ ᱠᱚ ᱱᱟᱠᱷᱟᱡ ᱚᱞᱚᱜᱚᱜᱼᱟ, ᱠᱤᱱᱛᱩ ᱚᱞ ᱞᱮᱱᱠᱷᱟᱱ ᱟᱵᱚ ᱜᱮ ᱡᱩᱫᱤ ᱵᱟᱵᱚᱱ ᱢᱤᱫᱚᱜᱼᱟ, ᱛᱟᱦᱚᱞᱮ ᱚᱠᱟᱴᱟᱜ ᱥᱤᱞᱮᱵᱟᱥ ᱠᱚ ᱯᱟᱲᱦᱟᱣᱟ? ᱛᱟᱛᱮ ᱧᱮᱞᱚᱜᱚᱜᱼᱟ ᱡᱩᱫᱤ ᱢᱤᱫᱴᱟᱝ ᱥᱠᱩᱞ ᱨᱮ ᱢᱤᱫᱴᱟᱝ ᱜᱤᱫᱽᱨᱟᱹᱭ ᱚᱞ ᱠᱮᱫᱟ, ᱩᱱᱤ ᱫᱚ ᱞᱩᱵᱟᱹ ᱵᱟᱵᱟᱣᱟᱜ ᱟᱸᱡᱚᱢ ᱟᱠᱟᱫᱟᱭ, ᱟᱨ ᱢᱤᱫᱴᱟᱝ ᱫᱚ ᱦᱚᱭᱛᱳ ᱟᱵᱚᱨᱮᱱ ᱡᱚᱞᱚᱫᱷᱚᱨ ᱵᱟᱹᱵᱩᱣᱟᱜ ᱠᱟᱛᱷᱟ ᱠᱷᱚᱱᱟᱜ ᱟᱸᱡᱚᱢ ᱠᱟᱫᱟ, ᱩᱱᱤ ᱟᱨ ᱢᱤᱫᱴᱟᱝ ᱜᱩᱨᱩ, ᱟᱵᱚᱨᱮᱱ ᱱᱩᱠᱩ ᱯᱟᱹᱴᱷᱩᱣᱟᱹ᱾ ᱟᱫᱚ ᱵᱟᱨ ᱦᱚᱲ ᱵᱟᱨ ᱨᱚᱠᱚᱢ ᱠᱤᱱ ᱚᱞ ᱞᱮᱠᱷᱟᱱ, ᱡᱟᱦᱟᱸᱭ ᱠᱟᱱᱟᱭ ᱱᱤᱛ ᱫᱚ ᱯᱩᱛᱷᱤ, ᱡᱟᱦᱟᱸᱭ ᱚᱱᱟ ᱚᱞᱮ ᱯᱟᱲᱦᱟᱣᱮᱫ ᱛᱟᱠᱚᱣᱟ ᱥᱮ ᱯᱚᱨᱤᱠᱠᱷᱟ ᱨᱮᱱᱟᱜ ᱡᱟᱦᱟᱸ, ᱯᱚᱨᱤᱠᱠᱷᱟ ᱨᱮᱠᱚ ᱡᱟᱦᱟᱸ ᱠᱚ ᱚᱞ ᱠᱟᱫᱟ, ᱩᱱᱤ ᱡᱟᱦᱟᱸᱭ ᱠᱷᱟᱛᱟᱭ ᱧᱮᱞ ᱮᱫᱟ, ᱩᱱᱤ ᱫᱚ ᱟᱫᱚ ᱚᱠᱟᱴᱟᱜ ᱥᱟᱹᱨᱤᱭᱟ ᱱᱟᱜ ᱠᱷᱟᱡ? ᱟᱡ ᱡᱟᱦᱟᱸᱭ ᱡᱟᱦᱟᱸᱴᱟᱜ ᱟᱸᱡᱚᱢ ᱠᱟᱫᱟ ᱠᱷᱟᱱ ᱚᱱᱟᱜᱮ ᱱᱟᱜ ᱠᱷᱟᱡ ᱥᱟᱹᱨᱤᱭᱟᱫᱟᱭ᱾ ᱯᱷᱚᱞᱮ ᱢᱤᱫ ᱜᱮ ᱵᱟᱨ ᱨᱚᱠᱚᱢ ᱚᱞ, ᱯᱷᱚᱞᱮ ᱵᱟᱱᱟᱨ ᱜᱤᱫᱽᱨᱟᱹ ᱜᱮ ᱠᱤᱱᱛᱩ ᱵᱟᱨ ᱨᱚᱠᱚᱢ ᱩᱱᱠᱩ ᱟᱹᱠᱤᱱ ᱤᱭᱟᱹ ᱠᱤᱱ ᱧᱟᱢ ᱠᱮᱫᱟ ᱱᱟᱢᱵᱟᱨ᱾ ᱛᱚ ᱦᱚᱸᱜᱼᱚ ᱱᱟ ᱠᱚ ᱡᱟᱛᱮ ᱢᱤᱫᱚᱜ ᱢᱟ, ᱚᱱᱟ ᱦᱚᱛᱮᱡ ᱛᱮ ᱢᱚᱦᱚᱞ ᱟᱵᱚ ᱢᱤᱫᱴᱟᱝ ᱡᱟᱭᱜᱟ ᱨᱮ ᱟᱹᱜᱩ ᱨᱮᱱᱟᱜ ᱠᱟᱛᱷᱟ ᱩᱭᱦᱟᱹᱨᱚᱜ ᱠᱟᱱᱟ᱾ ᱟᱨ ᱢᱤᱫᱴᱟᱝ ᱠᱟᱛᱷᱟ, ᱟᱵᱚ ᱫᱚ ᱟᱹᱰᱤᱜᱟᱱ, ᱤᱧ ᱢᱚᱱᱮᱭᱟ, ᱟᱵᱚ ᱵᱷᱟᱨᱚᱛ ᱡᱟᱠᱟᱛ ᱨᱮ, ᱫᱷᱟᱹᱨᱛᱤ ᱡᱟᱠᱟᱛ ᱨᱮ ᱟᱵᱚᱨᱮᱱ ᱡᱟᱦᱟᱸᱭ ᱥᱮᱫᱟᱭ ᱠᱚ ᱡᱟᱦᱟᱸ ᱠᱚ ᱟᱹᱨᱤ ᱠᱚᱠᱚ ᱛᱚᱞ ᱦᱚᱴᱚ ᱟᱠᱟᱫ, ᱤᱧ ᱟᱢ ᱟᱵᱚ ᱚᱠᱚᱭ ᱦᱚᱸ ᱵᱟᱵᱚᱱ ᱛᱟᱦᱮᱸ ᱞᱮᱱ ᱨᱮᱦᱚᱸ, ᱟᱵᱚ ᱫᱚ ᱱᱚᱣᱟ ᱫᱚ ᱡᱷᱚᱛᱚ ᱦᱚᱲ ᱠᱚ ᱯᱟᱞᱮᱱ, ᱤᱧ ᱨᱮᱱ ᱡᱟᱦᱟᱸᱭ ᱠᱟᱱᱟ ᱠᱚ ᱜᱩᱨᱩ ᱵᱟᱵᱟ ᱠᱚ, ᱩᱱᱠᱩ ᱦᱚᱸᱠᱚ ᱢᱚᱱᱮᱭᱟ ᱱᱚᱣᱟ ᱫᱚ ᱞᱤᱴᱟᱹ ᱜᱚᱸᱥᱟᱭᱟᱜ ᱮᱢ ᱪᱟᱞ ᱟᱹᱨᱤ ᱠᱟᱱᱟ᱾ ᱛᱚ ᱱᱤᱛ ᱞᱤᱴᱟᱹ ᱜᱚᱸᱥᱟᱭᱟᱜ ᱟᱹᱨᱤ ᱡᱩᱫᱤ ᱦᱩᱭᱩᱜ ᱠᱷᱟᱱ, ᱵᱚᱸᱜᱟ ᱠᱟᱛᱷᱟ, ᱵᱚᱸᱜᱟᱜ ᱠᱟᱱᱟ, ᱟᱨ ᱚᱱᱟ ᱫᱚ ᱵᱤᱱᱟᱹ ᱡᱩᱠᱛᱤ ᱛᱮ ᱦᱩᱭ ᱠᱟᱱᱟ, ᱱᱚᱝᱠᱟ ᱫᱚ ᱤᱧ ᱦᱚᱸ ᱵᱟᱹᱧ ᱢᱚᱱᱮᱭᱟ᱾ ᱛᱚ ᱢᱮᱱᱠᱷᱟᱱ ᱱᱤᱛ ᱧᱮᱞᱚᱜᱚᱜ ᱠᱟᱱᱟ ᱟᱹᱰᱤᱜᱟᱱ ᱟᱵᱚᱨᱮᱱ ᱜᱩᱨᱩ ᱠᱚ ᱱᱤᱡᱮ ᱞᱮᱠᱟ, ᱱᱤᱡᱮ ᱵᱟᱝ ᱫᱚᱧ ᱢᱮᱱ, ᱱᱤᱡᱮ ᱠᱚ ᱢᱟᱨᱟᱝᱚᱜ ᱞᱟᱹᱜᱤᱫ ᱵᱟᱝ ᱫᱚ ᱪᱮᱫ, ᱡᱮ ᱟᱵᱚ ᱚᱱᱟ ᱨᱮᱠᱚ ᱡᱩᱴᱤᱡᱟᱜ ᱠᱟᱱᱟ᱾ ᱟᱫᱚ ᱱᱟᱠᱷᱟᱡ ᱤᱧ ᱫᱚ ᱡᱳᱨ ᱠᱟᱛᱮ ᱫᱚ ᱱᱟᱠᱷᱟᱡ ᱟᱵᱚ ᱦᱚᱸ ᱵᱟᱵᱚᱱ ᱞᱟᱹᱭ ᱫᱟᱲᱮᱭᱟᱜᱼᱟ᱾ ᱡᱟᱦᱟᱸ ᱡᱩᱴᱤᱡ ᱠᱚ ᱟᱹᱨᱤ ᱮᱢ ᱠᱟᱣᱫᱟ, ᱚᱱᱟ ᱫᱚ ᱯᱟᱞᱮᱱ ᱟᱵᱚᱣᱟᱜ ᱨᱮᱜᱮ ᱛᱟᱦᱮᱸ ᱠᱟᱱ ᱥᱮᱫᱟᱭ ᱠᱷᱚᱱ ᱜᱮ, ᱥᱮᱫᱟᱭ ᱨᱮ ᱦᱮᱱᱟᱜ ᱜᱮᱭᱟ᱾ ᱤᱧ ᱟᱨ ᱱᱤᱛ ᱚᱱᱟ ᱫᱚ ᱟᱵᱚ ᱵᱟᱵᱚᱱ ᱵᱟᱲᱟᱭᱟ, ᱚᱱᱟ ᱦᱚᱛᱮᱡ ᱛᱮ ᱩᱱᱠᱩ ᱦᱚᱭᱛᱳ ᱠᱚ ᱡᱩᱴᱤᱡᱟᱜ ᱠᱟᱱᱟ᱾ ᱚᱱᱟ ᱠᱚ ᱛᱮᱦᱮᱧ ᱯᱩᱥᱴᱟᱹᱣ ᱥᱟᱺᱦᱤᱡ ᱟᱵᱚ ᱠᱤᱱᱛᱩ ᱵᱟᱲᱟᱭ ᱫᱚᱨᱠᱟᱨ ᱛᱟᱵᱚᱱ, ᱡᱮ ᱚᱠᱟ ᱱᱚᱣᱟᱛᱮ ᱪᱮᱫ ᱥᱚᱢᱚᱥᱥᱟ ᱥᱨᱤᱥᱴᱤᱜ ᱠᱟᱱᱟ ᱟᱵᱚᱣᱟᱜ ᱵᱷᱤᱛᱨᱤ ᱨᱮ᱾ ᱡᱮ ᱫᱮᱞᱟ, ᱚᱱᱟ ᱦᱚᱛᱮᱡ ᱛᱤᱧ ᱢᱮᱱᱟ, ᱡᱚᱛᱚ ᱦᱚᱲ ᱟᱵᱚ ᱫᱩᱞ ᱢᱤᱫ ᱟᱵᱚᱱ ᱱᱚᱰᱮ, ᱡᱟᱦᱟᱸᱭ ᱡᱟᱦᱟᱸᱴᱟᱜ ᱵᱚᱱ ᱵᱟᱲᱟᱭᱟ, ᱟᱨ ᱚᱱᱟ ᱨᱮᱱᱟᱜ ᱡᱩᱠᱛᱤ ᱠᱚ, ᱥᱟᱹᱨᱭᱟᱹ ᱠᱚ, ᱫᱚᱨᱥᱚᱱ ᱠᱚ, ᱱᱚᱣᱟ ᱠᱚ ᱫᱚ ᱵᱚᱱ ᱛᱮᱵᱚᱱ ᱵᱤᱪᱟᱹᱨ ᱟᱪᱟᱨᱟ᱾ ᱯᱨᱚᱛᱮᱠ ᱡᱟᱦᱟᱱ ᱟᱹᱨᱤ ᱜᱮ ᱢᱤᱫᱴᱟᱝ ᱯᱮᱨᱟᱢᱤᱴᱟᱨ ᱛᱟᱦᱮᱱ ᱫᱚᱨᱠᱟᱨ ᱠᱟᱱᱟ, ᱡᱟᱦᱟᱸᱛᱮ ᱟᱵᱚ ᱚᱱᱟ ᱫᱚᱵᱚᱱ ᱵᱤᱪᱟᱹᱨ ᱟᱪᱟᱨ ᱫᱟᱲᱮᱭᱟᱜᱼᱟ᱾ ᱤᱧ ᱚᱱᱟ ᱫᱚᱧ ᱢᱚᱱᱮᱭᱟ ᱡᱮ ᱱᱤᱛ ᱦᱚᱭᱛᱳ ᱟᱹᱰᱤᱜᱟᱱ ᱠᱳᱰᱤᱯᱷᱟᱭ ᱨᱮᱱᱟᱜ ᱫᱚᱨᱠᱟᱨ ᱦᱩᱭᱩᱜ ᱠᱟᱱᱟ᱾ ᱟᱵᱚ ᱫᱷᱚᱨᱚᱢ ᱤᱫᱤ ᱠᱟᱛᱮ ᱟᱵᱚ ᱱᱟᱜ ᱠᱷᱟᱡ ᱵᱚᱱ ᱫᱚᱢᱮ ᱵᱚᱱ ᱞᱟᱹᱲᱦᱟᱹᱭᱮᱫᱟ, ᱢᱩᱵᱷᱢᱮᱱᱴ ᱪᱟᱞᱟᱜ ᱠᱟᱱ ᱛᱟᱵᱚᱱᱟ, ᱫᱷᱚᱨᱚᱢ ᱨᱮᱱᱟᱜ ᱠᱳᱰ ᱵᱚᱱ ᱦᱟᱛᱟᱣ ᱞᱟᱹᱜᱤᱫᱚᱜ ᱠᱟᱱᱟ, ᱱᱚᱣᱟ ᱴᱷᱤᱠ ᱜᱮᱭᱟ, ᱠᱤᱱᱛᱩ ᱟᱵᱚ ᱱᱚᱣᱟ ᱦᱚᱸ ᱯᱟᱞᱮᱱ ᱵᱟᱲᱟᱭᱟᱵᱚᱱ ᱡᱮ ᱫᱷᱚᱨᱚᱢ ᱠᱳᱰ ᱧᱟᱢ ᱦᱩᱭ ᱞᱮᱱᱠᱷᱟᱱ ᱟᱵᱚᱣᱟᱜ ᱠᱤᱱᱛᱩ ᱯᱨᱚᱛᱮᱠᱴᱟ ᱟᱹᱨᱤᱪᱟᱹᱞᱤ ᱠᱚ ᱡᱟᱦᱟᱸ ᱠᱚ ᱦᱮᱱᱟᱜ, ᱡᱟᱱᱟᱢ ᱠᱷᱚᱱ ᱜᱩᱡᱩᱜ ᱫᱷᱟᱹᱵᱤᱡ, ᱚᱱᱟ ᱠᱚ ᱠᱳᱰᱤᱯᱷᱟᱭ ᱦᱩᱭᱩᱜᱼᱟ᱾ ᱟᱫᱚ ᱠᱳᱰᱤᱯᱷᱟᱭ ᱨᱮ ᱚᱠᱚᱭ ᱠᱚ ᱠᱚᱨᱟᱣᱟ? ᱟᱵᱚᱨᱮᱱ ᱡᱟᱦᱟᱸᱭ ᱜᱩᱨᱩ ᱠᱚ ᱦᱮᱱᱟᱜ ᱠᱚᱣᱟ᱾ ᱱᱚᱣᱟ ᱜᱩᱨᱩ ᱨᱮᱱᱟᱜ ᱢᱟᱱᱮ ᱫᱚ ᱟᱵᱚ ᱫᱚ ᱡᱩᱫᱤ ᱮᱱᱛᱮᱫ ᱥᱟᱱᱛᱟᱲ ᱥᱚᱢᱟᱡᱽ ᱨᱮᱱ ᱠᱷᱮᱨᱣᱟᱞ ᱡᱟᱹᱛᱤ ᱨᱮᱱ ᱫᱚ ᱜᱩᱨᱩ ᱢᱮᱱᱛᱮ ᱫᱚ ᱪᱤᱞᱤ ᱦᱚᱸ ᱵᱟᱹᱱᱩᱜ ᱠᱚᱣᱟ᱾ ᱡᱮᱢᱚᱱ ᱡᱤᱥᱩ ᱠᱷᱨᱤᱥᱴᱚ ᱪᱮᱫ ᱞᱮᱠᱟᱱ ᱜᱩᱨᱩ ᱠᱟᱱᱟ, ᱚᱱᱠᱟᱱ ᱜᱩᱨᱩ ᱫᱚ ᱟᱵᱚᱨᱮᱱ ᱜᱩᱨᱩ ᱫᱚ ᱵᱟᱝ ᱠᱟᱱᱟ ᱠᱚ᱾ ᱛᱚ ᱚᱱᱟ ᱦᱚᱛᱮᱡ ᱛᱮ ᱡᱟᱦᱟᱸ ᱱᱚᱣᱟ ᱛᱷᱤᱛᱤ ᱠᱟᱛᱷᱟ ᱡᱳᱜᱽ ᱦᱩᱭ ᱠᱟᱱᱟ, ᱜᱮᱭᱟᱱ ᱛᱷᱤᱛᱤ ᱯᱨᱚᱪᱟᱨ ᱯᱨᱚᱥᱟᱨ ᱨᱮᱱᱟᱜ ᱠᱟᱛᱷᱟ, ᱟᱵᱚ ᱥᱚᱢᱟᱡᱽ ᱨᱮ ᱡᱟᱦᱟᱸ ᱦᱮᱱᱟᱜᱼᱟ, ᱚᱱᱟ ᱵᱚᱱ ᱯᱨᱚᱪᱟᱨᱟ, ᱚᱱᱟ ᱦᱚᱛᱮᱡ ᱛᱮ ᱞᱟᱝᱛᱤᱛᱤ ᱠᱟᱛᱷᱟ ᱠᱚᱦᱚᱸ ᱦᱮᱱᱟᱜᱼᱟ᱾ ᱟᱫᱚ ᱚᱱᱟ ᱦᱚᱭᱛᱳ ᱯᱟᱞᱮᱱᱚᱜ ᱚᱱᱟ ᱠᱚ ᱫᱤᱥᱟᱹ ᱦᱩᱫᱤᱥ ᱠᱟᱛᱮ ᱜᱮ ᱟᱵᱚᱨᱮᱱ ᱜᱩᱨᱩ ᱠᱚᱫᱚ ᱱᱚᱝᱠᱟᱱ ᱧᱩᱛᱩᱢ ᱠᱚ ᱮᱢ ᱠᱟᱣᱫᱟ᱾ ᱤᱧ ᱫᱚ ᱚᱱᱟ ᱫᱚᱧ ᱥᱟᱨᱦᱟᱣ ᱜᱮᱭᱟ᱾ ᱡᱩᱫᱤ ᱮᱱᱛᱮᱫ ᱤᱧ ᱨᱮᱱ ᱮᱴᱟᱜ ᱯᱟᱨᱜᱟᱱᱟ ᱠᱚ ᱟᱠᱚᱣᱟᱜ ᱫᱤᱥᱟᱹ ᱛᱮ ᱡᱟᱦᱟᱸ ᱠᱚ ᱢᱮᱱ ᱠᱟᱫᱟ ᱡᱮ ᱱᱚᱣᱟ ᱫᱚ ᱠᱷᱮᱨᱣᱟᱞ ᱡᱟᱹᱛᱤ ᱥᱟᱱᱛᱟᱲ ᱦᱚᱯᱚᱱᱟᱜ ᱠᱟᱱᱟ, ᱚᱱᱟ ᱫᱚ ᱵᱟᱝ ᱵᱩᱡᱷᱟᱹᱜ ᱠᱟᱱᱟ᱾ ᱚᱱᱟ ᱞᱮᱠᱟᱛᱮ ᱡᱟᱦᱟᱱᱟᱜ ᱩᱭᱦᱟᱹᱨ ᱵᱷᱟᱵᱽᱱᱟ ᱞᱮᱠᱷᱟᱱ ᱯᱟᱞᱮᱱᱚᱜ ᱜᱟᱱ ᱠᱚᱜᱼᱟ᱾ ᱚᱱᱟ ᱦᱚᱛᱮᱡ ᱛᱮ ᱜᱩᱨᱩ ᱠᱚᱦᱚᱸ ᱚᱱᱟ ᱠᱚ ᱢᱮᱱ ᱠᱟᱫᱟ, ᱟᱵᱚᱨᱮᱱ ᱵᱤᱱᱛᱤ ᱜᱩᱨᱩ ᱠᱚᱦᱚᱸ, ᱡᱮ ᱱᱚᱣᱟ ᱫᱚ ᱟᱞᱮ ᱵᱷᱟᱵᱽᱱᱟ ᱨᱮᱫᱚ ᱦᱮᱱᱟᱜ ᱜᱮᱭᱟ, ᱦᱟᱯᱮᱱ ᱫᱤᱱ ᱨᱮ ᱫᱚᱨᱠᱟᱨ ᱞᱮᱱᱠᱷᱟᱱ ᱚᱠᱟ ᱥᱮᱫ ᱚᱱᱠᱟ ᱞᱮᱠᱟ ᱵᱤᱪᱟᱹᱨ ᱟᱪᱟᱨ ᱠᱟᱛᱮ ᱢᱤᱫᱴᱮᱱ ᱧᱩᱛᱩᱢ ᱞᱮ ᱫᱚᱦᱚᱭᱟ ᱥᱮ ᱵᱟᱝ, ᱚᱱᱟ ᱦᱚᱸ ᱵᱷᱟᱵᱽᱱᱟ ᱨᱮᱱᱟᱜ ᱠᱟᱛᱷᱟ, ᱠᱷᱩᱵ ᱵᱷᱟᱜᱮ ᱠᱟᱛᱷᱟ᱾ ᱤᱧ ᱢᱮᱱᱫᱟᱹᱧ, ᱡᱩᱫᱤ ᱛᱮᱦᱮᱧ ᱵᱚᱱ ᱠᱳᱰᱤᱯᱷᱟᱭ ᱠᱷᱟᱱ, ᱪᱷᱩᱛ ᱪᱷᱟᱹᱴᱭᱟᱹᱨ ᱨᱮᱱᱟᱜ ᱠᱟᱛᱷᱟ᱾ ᱱᱤᱛ ᱫᱚ ᱵᱷᱤᱱᱟᱹ ᱵᱷᱤᱱᱟᱹ ᱫᱤᱥᱚᱢ ᱨᱮᱢ ᱪᱟᱞᱟᱣ ᱞᱮᱱᱠᱷᱟᱱ ᱵᱷᱤᱱᱟᱹ ᱵᱷᱤᱱᱟᱹ ᱧᱮᱞᱚᱜᱚᱜᱼᱟ᱾ ᱤᱧ ᱟᱥᱟᱢ ᱠᱟᱹᱣᱩᱨ ᱫᱤᱥᱚᱢ ᱨᱮᱦᱚᱸᱧ ᱧᱮᱞ ᱟᱠᱟᱫᱟ᱾ ᱤᱧ ᱱᱚᱨᱛᱷ ᱵᱮᱝᱜᱚᱞ, ᱥᱟᱣᱩᱛᱷ ᱵᱮᱝᱜᱚᱞ, ᱱᱚᱨᱛᱷ ᱡᱷᱟᱲᱠᱷᱚᱸᱰ ᱟᱨ ᱥᱟᱣᱩᱛᱷ ᱡᱷᱟᱲᱠᱷᱚᱸᱰ, ᱱᱚᱣᱟ ᱨᱮ ᱠᱤᱱᱛᱩ ᱢᱤᱫ ᱫᱚ ᱵᱟᱹᱱᱩᱜ ᱟᱱᱟ᱾ ᱟᱵᱚ ᱵᱮᱝᱜᱚᱞ ᱢᱟ ᱱᱚᱝᱠᱟ ᱯᱩᱨᱩᱞᱤᱭᱟᱹ ᱡᱮᱞᱟ ᱥᱚᱸᱜᱮ ᱟᱵᱚ ᱧᱮᱞᱚᱜᱚᱜᱼᱟ ᱡᱮ ᱦᱚᱭᱛᱳ ᱵᱚᱨᱫᱷᱚᱢᱟᱱ ᱡᱮᱞᱟ, ᱦᱩᱜᱽᱞᱤ ᱡᱮᱞᱟ ᱨᱮᱱᱟᱜ ᱟᱹᱰᱤ ᱯᱷᱟᱨᱟᱠ ᱦᱮᱱᱟᱜᱼᱟ᱾ ᱟᱫᱚ ᱱᱚᱜᱼᱚ ᱱᱚᱣᱟ ᱠᱚ ᱢᱤᱫᱚᱜ ᱨᱮᱱᱟᱜ ᱫᱚᱨᱠᱟᱨ᱾ ᱵᱟᱵᱚᱱ ᱢᱤᱫ ᱫᱟᱲᱮ ᱞᱮᱠᱷᱟᱱ ᱟᱵᱚ ᱵᱟᱵᱚᱱ ᱢᱤᱫᱚᱜᱼᱟ, ᱟᱨ ᱵᱟᱵᱚᱱ ᱢᱤᱫ ᱞᱮᱠᱷᱟᱱ ᱟᱨ ᱢᱤᱫᱴᱟᱝ ᱟᱵᱚᱨᱮᱱ ᱜᱤᱫᱽᱨᱟᱹ ᱠᱚ ᱦᱟᱞᱮ ᱰᱟᱞᱮ ᱪᱟᱵᱟᱜ ᱟᱠᱚ, ᱚᱠᱟᱴᱟᱜ ᱥᱮ ᱴᱷᱤᱠᱟ ᱵᱟᱝ ᱴᱷᱤᱠᱟ᱾ ᱤᱧ ᱵᱟᱲᱟᱭᱟᱹᱧ ᱟᱵᱚᱨᱮᱱ ᱜᱩᱨᱩ ᱠᱚ ᱡᱟᱦᱟᱸᱭ ᱠᱚ, ᱱᱩᱠᱩᱣᱟᱜ ᱫᱚ ᱜᱮᱭᱟᱱ ᱦᱮᱱᱟᱜ ᱛᱟᱠᱚᱣᱟ, ᱩᱱᱠᱩ ᱠᱚ ᱵᱤᱪᱟᱹᱨ ᱟᱪᱟᱨ ᱫᱟᱲᱮᱭᱟᱜᱼᱟ᱾ ᱟᱵᱚᱣᱟᱜ ᱥᱚᱢᱟᱡᱽ ᱟᱹᱨᱤ ᱞᱮᱠᱟᱛᱮ ᱩᱱᱠᱩ ᱫᱚᱠᱚ ᱵᱤᱪᱟᱹᱨᱟ᱾ ᱤᱧ ᱦᱚᱭᱛᱳ ᱚᱱᱟ ᱫᱚ ᱵᱟᱹᱧ ᱵᱩᱡᱟ, ᱠᱤᱱᱛᱩ ᱩᱱᱠᱩ ᱫᱚᱠᱚ ᱵᱩᱡᱽ ᱛᱤᱧᱟ᱾ ᱟᱨ ᱚᱱᱟ ᱦᱚᱛᱮᱡ ᱛᱤᱧ ᱢᱮᱱᱟ ᱡᱮ ᱫᱮᱞᱟ ᱡᱷᱚᱛᱚ ᱦᱚᱲ ᱵᱚ ᱱᱚᱜᱼᱚᱭ ᱪᱮ ᱠᱚᱴᱟ ᱡᱟᱣᱨᱟ ᱠᱟᱛᱮ ᱢᱤᱫᱴᱟᱝ ᱟᱹᱨᱤ ᱵᱚ ᱛᱚᱞᱟ, ᱡᱟᱦᱟᱸ ᱵᱚᱱ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱱᱚᱣᱟ ᱨᱮᱱᱟᱜ ᱱᱚᱜᱼᱚᱭ ᱡᱮ ᱚᱠᱚᱭ ᱠᱚ ᱞᱟᱹᱭᱟ ᱫᱷᱟᱹᱨᱛᱤ ᱥᱤᱨᱡᱚᱱ, ᱯᱳᱭᱞᱳ ᱫᱷᱟᱹᱨᱛᱤ ᱥᱤᱨᱡᱚᱱ ᱞᱮᱱᱟ, ᱚᱠᱚᱭ ᱠᱚ ᱞᱟᱹᱭᱟ ᱢᱟᱹᱱᱢᱤ ᱯᱳᱭᱞᱳ ᱠᱚ ᱛᱮᱭᱟᱨ ᱞᱮᱱᱟ, ᱱᱚᱣᱟ ᱠᱟᱛᱷᱟ ᱦᱚᱸ ᱦᱮᱱᱟᱜᱼᱟ᱾ ᱠᱤᱱᱛᱩ ᱱᱚᱜᱼᱚ ᱱᱟ ᱠᱚ ᱠᱤᱱᱛᱩ ᱟᱵᱚ ᱵᱤᱪᱟᱹᱨ ᱟᱪᱟᱨ ᱠᱟᱛᱮ ᱧᱮᱞ ᱨᱮᱱᱟᱜ ᱫᱚᱨᱠᱟᱨ ᱦᱮᱱᱟᱜᱼᱟ᱾ ᱚᱠᱚᱭ ᱠᱚ ᱞᱟᱹᱭᱟ ᱧᱩᱛ ᱟᱨ ᱫᱷᱩᱛ ᱜᱮ ᱛᱟᱦᱮᱸ ᱠᱟᱱᱟ, ᱚᱠᱚᱭ ᱠᱚ ᱞᱟᱹᱭᱟ ᱵᱟᱝ, ᱫᱟᱜ ᱜᱮ ᱛᱟᱦᱮᱸ ᱠᱟᱱᱟ, ᱡᱚᱞᱚᱠᱟᱨ ᱱᱚᱰᱮ ᱠᱷᱚᱱ ᱠᱚ ᱮᱦᱚᱵᱟ᱾ ᱟᱹᱰᱤ ᱦᱚᱲᱤᱧ ᱟᱸᱡᱚᱢ ᱟᱠᱟᱫ ᱠᱚᱣᱟ᱾ ᱚᱱᱟ ᱦᱚᱛᱮᱡ ᱛᱤᱧ ᱢᱮᱱᱫᱟ ᱡᱮ ᱱᱚᱜᱼᱚ ᱱᱟ ᱠᱚᱦᱚᱸ ᱠᱤᱱᱛᱩ ᱟᱵᱚ ᱴᱷᱤᱠ ᱦᱩᱭᱩᱜᱼᱟ, ᱛᱚᱵᱮᱭᱮᱱᱟ ᱢᱤᱫᱴᱮᱱ ᱯᱩᱛᱷᱤ ᱵᱚᱱ ᱚᱞ ᱫᱟᱲᱮᱭᱟᱜᱼᱟ᱾ ᱠᱳᱰᱤᱯᱷᱤᱠᱮᱥᱚᱱ ᱢᱟᱱᱮ ᱫᱚ ᱦᱩᱭᱩᱜ ᱠᱟᱱᱟ ᱱᱚᱣᱟ ᱢᱤᱫᱴᱟᱝ ᱪᱷᱩᱛ ᱪᱷᱟᱹᱴᱭᱟᱹᱨ ᱨᱮᱱᱟᱜ ᱢᱤᱫᱴᱟᱝ ᱯᱩᱛᱷᱤ ᱦᱩᱭᱩᱜᱼᱟ, ᱚᱱᱟ ᱯᱩᱛᱷᱤ ᱛᱮ ᱮᱯᱨᱩᱵᱷᱮᱞ ᱦᱟᱛᱟᱣ ᱦᱩᱭᱩᱜᱼᱟ ᱥᱚᱨᱠᱟᱨ ᱴᱷᱮᱱ ᱠᱷᱚᱱ᱾ ᱚᱱᱠᱟ ᱠᱟᱛᱮ ᱡᱩᱫᱤ ᱯᱨᱚᱛᱛᱮᱠᱴᱤ ᱵᱟᱵᱚᱱ ᱠᱚᱨᱟᱣᱟ, ᱦᱟᱯᱮᱱ ᱫᱤᱱ ᱨᱮ ᱥᱟᱹᱨᱤ ᱫᱷᱚᱨᱚᱢ ᱦᱚᱲ ᱫᱚ ᱚᱠᱟ ᱟᱹᱨᱤᱛᱮ ᱪᱮᱫ ᱞᱮᱠᱟ ᱠᱟᱛᱮ ᱩᱱᱠᱩᱣᱟᱜ ᱫᱚ ᱪᱷᱩᱛ ᱪᱷᱟᱹᱴᱭᱟᱹᱨ ᱠᱟᱹᱢᱤ ᱠᱚ ᱦᱮᱱᱟᱜᱼᱟ, ᱚᱠᱟ ᱟᱹᱨᱤᱛᱮ ᱩᱱᱠᱩᱣᱟᱜ ᱵᱟᱯᱞᱟ ᱵᱤᱦᱟᱹ ᱦᱮᱱᱟᱜᱼᱟ, ᱜᱩᱡᱩᱜ ᱵᱩᱨᱩ ᱨᱮᱱᱟᱜ, ᱵᱷᱟᱸᱰᱟᱱ ᱠᱩᱲᱟᱹ ᱨᱮᱱᱟᱜ ᱟᱹᱨᱤ ᱫᱚ ᱪᱮᱫ ᱠᱟᱱ ᱛᱟᱠᱚᱣᱟ, ᱱᱚᱜᱼᱚ ᱱᱟ ᱠᱚ ᱯᱨᱚᱛᱛᱮᱠ ᱢᱤᱫᱴᱟᱝ ᱠᱟᱛᱮ ᱵᱷᱤᱱᱟᱹ ᱵᱷᱤᱱᱟᱹ ᱯᱩᱛᱷᱤ ᱦᱩᱭᱩᱜᱼᱟ᱾ ᱟᱨ ᱵᱷᱤᱱᱟᱹ ᱚᱱᱟ ᱯᱩᱛᱷᱤ ᱫᱚ ᱥᱚᱨᱠᱟᱨ ᱴᱷᱮᱡ ᱮᱯᱨᱩᱵᱷᱮᱞ ᱦᱟᱛᱟᱣ ᱦᱩᱭᱩᱜᱼᱟ, ᱯᱩᱛᱷᱤ ᱛᱮᱭᱟᱨᱚᱜ᱾ ᱟᱫᱚ ᱱᱟᱜ ᱠᱷᱟᱱ ᱚᱱᱠᱟ ᱫᱚ ᱱᱮ ᱦᱚᱲ ᱫᱚ ᱟᱞᱮ ᱠᱚᱫᱚ ᱛᱤᱱᱟᱹᱜ ᱞᱮ ᱵᱟᱲᱟᱭᱟ? ᱚᱱᱟᱛᱮ ᱤᱧ ᱫᱩᱧ ᱢᱮᱱᱟ ᱡᱮ ᱱᱚᱣᱟ ᱨᱮ ᱵᱳᱫᱷᱚᱭ ᱡᱷᱚᱛᱚ ᱦᱚᱲ ᱟᱯᱮ ᱡᱩᱫᱤ ᱯᱮ ᱴᱷᱤᱠᱟ, ᱟᱨ ᱚᱱᱟᱜᱮ ᱛᱮᱦᱮᱧ ᱫᱤᱥᱚᱢ ᱢᱚᱦᱚᱞ ᱠᱚ, ᱤᱧ ᱫᱩᱧ ᱢᱮᱱᱟ ᱱᱚᱣᱟ ᱫᱚ ᱡᱟᱦᱟᱸ ᱵᱚᱱ ᱱᱚᱜᱼᱚᱭ ᱵᱚᱱ ᱛᱮᱭᱟᱨ ᱟᱠᱟᱫ ᱛᱮᱦᱮᱧ ᱢᱟᱦᱫᱮᱨ, ᱱᱚᱣᱟ ᱫᱚ ᱫᱤᱥᱚᱢ ᱫᱷᱟᱯ ᱨᱮᱱᱟᱜ, ᱚᱨᱛᱷᱟᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱢᱚᱦᱚᱞᱟᱜ ᱪᱷᱟᱛᱟ ᱩᱢᱩᱞ ᱨᱮᱜᱮ ᱛᱟᱦᱮᱸ ᱦᱚᱪᱚᱱ, ᱛᱟᱛᱮ ᱞᱟᱵᱷ ᱦᱮᱱᱟᱜᱼᱟ ᱪᱮᱫ? ᱱᱩᱭ ᱩᱱᱤ ᱱᱩᱠᱩ ᱠᱚ ᱡᱟᱦᱟᱸ ᱠᱚ ᱜᱚᱴᱟ ᱠᱮᱫᱟ, ᱟᱪᱟᱨ ᱵᱤᱪᱟᱹᱨ ᱠᱟᱛᱮ ᱢᱤᱫᱴᱷᱮᱡ ᱫᱩᱲᱩᱵ ᱠᱟᱛᱮ ᱱᱩᱠᱩ ᱦᱚᱭᱛᱳ ᱫᱤᱥᱚᱢ ᱢᱚᱦᱚᱞ ᱚᱱᱟ ᱫᱚᱭ ᱥᱟᱭ ᱮᱫᱟ, ᱟᱨ ᱥᱟᱭ ᱞᱮᱠᱷᱟᱱᱮ ᱚᱱᱟ ᱫᱚ ᱫᱤᱥᱚᱢ ᱨᱮ ᱢᱤᱫᱴᱟᱝ ᱟᱹᱨᱤ ᱵᱚᱱ ᱛᱚᱞ ᱠᱮᱫᱟ, ᱟᱨ ᱚᱱᱟ ᱜᱮ ᱠᱳᱰᱤᱯᱷᱤᱠᱮᱥᱚᱱ ᱞᱟᱹᱜᱤᱫ ᱥᱚᱨᱠᱟᱨ ᱴᱷᱮᱱ ᱵᱚᱱ ᱮᱢ ᱫᱟᱲᱮᱭᱟᱜᱼᱟ᱾ ᱟᱨ ᱵᱟᱠᱷᱟᱱ ᱫᱚ ᱱᱚᱝᱠᱟ ᱫᱚ ᱟᱯᱟᱱ ᱫᱮᱲᱦᱮᱱ ᱡᱟᱦᱟᱸ ᱛᱤᱱᱟᱹᱜ ᱯᱩᱛᱷᱤ ᱟᱵᱚ ᱵᱚᱱ ᱚᱞ ᱟᱠᱟᱫᱟ, ᱵᱷᱤᱱᱟᱹ ᱵᱷᱤᱱᱟᱹ ᱯᱩᱛᱷᱤ ᱨᱮ ᱵᱷᱤᱱᱟᱹ ᱵᱷᱤᱱᱟᱹ ᱞᱮᱠᱟ ᱟᱠᱚ ᱠᱚ ᱚᱞ ᱟᱠᱟᱫᱟ᱾ ᱟᱫᱚ ᱱᱚᱣᱟ ᱫᱚ ᱛᱟᱦᱚᱞᱮ ᱚᱠᱟᱴᱟᱜ ᱫᱚ ᱥᱚᱨᱠᱟᱨ ᱴᱷᱮᱱ ᱵᱚᱱ ᱞᱟᱹᱭᱟ ᱡᱮ ᱥᱟᱹᱨᱤ ᱫᱷᱚᱨᱚᱢ ᱦᱚᱲ ᱫᱚ ᱱᱚᱣᱟ ᱛᱟᱠᱚ ᱠᱚ ᱟᱹᱨᱤᱪᱟᱹᱞᱤ? ᱱᱚᱣᱟ ᱫᱚ ᱵᱟᱝ ᱵᱩᱡᱩᱜᱚᱜ ᱠᱟᱱᱟ᱾ ᱟᱫᱚ ᱚᱱᱟᱜᱤᱧ ᱢᱮᱱᱟ, ᱟᱨ ᱤᱧ ᱫᱚ ᱱᱚᱝᱠᱟ ᱢᱟᱡᱷᱮ ᱢᱟᱡᱷᱮ ᱤᱭᱩᱴᱩᱵᱽ ᱠᱚ ᱢᱟ ᱱᱟᱥᱮ ᱱᱟᱥᱮᱧ ᱧᱮᱞᱟ, ᱛᱟᱛᱮ ᱡᱟᱛᱮᱧ ᱧᱮᱞ ᱮᱫᱟ, ᱵᱳᱫᱷᱚᱭ ᱱᱚᱣᱟ ᱦᱚᱸ ᱢᱤᱫᱴᱮᱱ ᱥᱮᱱᱥᱟᱨ ᱨᱮᱱᱟᱜ ᱫᱚᱨᱠᱟᱨ ᱦᱮᱱᱟᱜᱼᱟ᱾ ᱚᱠᱟ ᱤᱭᱩᱴᱩᱵᱽ ᱨᱮ ᱱᱚᱝᱠᱟᱱ ᱡᱩᱫᱤ ᱡᱟᱦᱟᱱᱟᱜ ᱯᱮ ᱯᱟᱥᱱᱟᱣ ᱮᱫᱟ, ᱡᱮ ᱚᱱᱟ ᱞᱟᱦᱟᱨᱮ ᱵᱳᱫᱷᱚᱭ ᱟᱵᱚ ᱢᱟᱱᱮ ᱫᱤᱥᱚᱢ ᱢᱚᱦᱚᱞ ᱡᱟᱦᱟᱸ ᱦᱮᱱᱟᱜᱼᱟ, ᱟᱨ ᱫᱤᱥᱚᱢ ᱨᱮ ᱟᱵᱚ ᱱᱚᱜᱼᱚᱭ ᱡᱮ ᱢᱤᱫᱴᱮᱱ ᱠᱚᱢᱤᱴᱤ, ᱟᱯᱮ ᱠᱮᱱᱫᱨᱤᱭᱚ ᱠᱚᱢᱤᱴᱤ ᱯᱮ ᱵᱮᱱᱟᱣ ᱠᱮᱫ, ᱱᱩᱠᱩ ᱴᱷᱮᱱ ᱱᱚᱣᱟ ᱫᱚ ᱮᱯᱨᱩᱵᱷᱮᱞ ᱧᱟᱢ ᱨᱮᱱᱟᱜ ᱫᱚᱨᱠᱟᱨ ᱦᱮᱱᱟᱜᱼᱟ᱾ ᱛᱚ ᱱᱚᱣᱟ ᱵᱟᱝ ᱦᱩᱭ ᱞᱮᱱᱠᱷᱟᱱ ᱡᱮ ᱡᱟᱨ ᱠᱚ ᱠᱷᱩᱥᱤ ᱠᱚ ᱚᱞ ᱮᱫᱟ, ᱟᱫᱚ ᱡᱟᱛᱮ ᱥᱟᱫᱷᱟᱨᱚᱱ ᱦᱚᱲ ᱫᱚ ᱮᱠᱫᱚᱢ, ᱪᱮᱫ ᱤᱧ ᱢᱮᱱᱟ, ᱦᱟᱞᱮ ᱰᱟᱞᱮ ᱪᱟᱵᱟᱜ ᱠᱟᱱᱟ ᱠᱚ᱾ ᱩᱱᱠᱩ ᱪᱮᱫ ᱠᱚ ᱪᱤᱠᱟᱹᱭᱟ ᱵᱟᱠᱚ ᱴᱷᱤᱠ ᱫᱟᱲᱮᱭᱟᱜ ᱠᱟᱱᱟ᱾ ᱟᱫᱚ ᱚᱱᱟᱜᱤᱧ ᱢᱮᱱᱟ ᱡᱮ ᱱᱚᱜᱼᱚ ᱱᱚᱝᱠᱟᱱ ᱢᱤᱫᱴᱮᱱ ᱠᱷᱩᱵ ᱫᱚᱨᱠᱟᱨ ᱛᱟᱦᱮᱸ ᱠᱟᱱᱟ, ᱟᱹᱰᱤ ᱫᱤᱱᱟᱜ ᱠᱩᱠᱢᱩ ᱤᱧᱟᱹᱝ ᱦᱚᱸ, ᱡᱮ ᱢᱤᱫᱴᱟᱝ ᱵᱳᱫᱷᱚᱭ ᱥᱮᱱᱥᱟᱨ ᱵᱳᱨᱰ ᱛᱟᱦᱮᱱ ᱫᱚᱨᱠᱟᱨ᱾ ᱟᱨ ᱚᱱᱟ ᱥᱮᱱᱥᱟᱨ ᱵᱳᱨᱰ ᱫᱚ ᱱᱤᱛ ᱫᱚ ᱵᱳᱫᱷᱚᱭ ᱥᱚᱦᱚᱡ ᱮᱱᱟ, ᱥᱮ ᱱᱚᱣᱟ ᱠᱳᱰᱤᱯᱷᱤᱠᱮᱥᱚᱱ ᱠᱚᱦᱚᱸ ᱥᱚᱦᱚᱡ ᱮᱱᱟ, ᱟᱵᱚᱣᱟᱜ ᱱᱚᱣᱟ ᱜᱮᱭᱟᱱ ᱛᱤᱛᱤ ᱜᱩᱨᱩ ᱢᱟᱰᱮᱨ ᱛᱮᱭᱟᱨ ᱠᱟᱛᱮᱫ᱾ ᱟᱫᱚ ᱱᱩᱠᱩᱣᱟᱜ ᱵᱳᱫᱷᱚᱭ ᱤᱧ ᱢᱮᱱᱟᱹᱧ, ᱤᱧ ᱟᱥ ᱤᱧ ᱫᱚᱦᱚ ᱫᱟᱲᱮᱭᱟᱜᱼᱟ, ᱤᱧ ᱫᱤᱥᱚᱢ ᱯᱟᱨᱜᱟᱱᱟ ᱦᱩᱭ ᱠᱟᱛᱮᱫ, ᱡᱮ ᱱᱩᱠᱩ ᱪᱮᱛᱟᱱ ᱨᱮ ᱟᱥ ᱛᱟᱦᱮᱸ ᱱᱚᱣᱟ, ᱡᱮ ᱱᱩᱠᱩ ᱱᱚᱣᱟ ᱚᱠᱟ ᱠᱟᱱᱟ ᱥᱟᱹᱨᱤ, ᱚᱠᱟ ᱠᱟᱱᱟ ᱟᱵᱚᱣᱟᱜ ᱥᱟᱹᱨᱤᱭᱟᱹ ᱞᱮᱠᱟᱛᱮ ᱡᱟᱦᱟᱸ ᱠᱚ ᱵᱤᱱᱛᱤ ᱠᱚ ᱦᱮᱱᱟᱜᱼᱟ, ᱚᱱᱟ ᱚᱠᱟᱴᱟᱜ ᱠᱟᱱᱟ, ᱛᱟᱛᱮ ᱡᱟᱦᱟᱱᱟᱜ ᱪᱷᱩᱛ ᱪᱷᱟᱹᱴᱭᱟᱹᱨ ᱨᱮᱱᱟᱜ ᱠᱟᱛᱷᱟ ᱵᱚᱱ ᱢᱮᱱ, ᱜᱩᱡᱩᱜ ᱵᱩᱨᱩᱜ ᱨᱮᱱᱟᱜ ᱠᱟᱛᱷᱟ ᱵᱚᱱ ᱢᱮᱱ, ᱵᱟᱯᱞᱟ ᱵᱤᱦᱟᱹ ᱨᱮᱱᱟᱜ ᱠᱟᱛᱷᱟ ᱵᱚᱱ ᱢᱮᱱ, ᱵᱟᱦᱟ ᱨᱮᱱᱟᱜ ᱵᱚᱱ ᱢᱮᱱ, ᱟᱨ ᱡᱟᱦᱟᱸ ᱛᱤᱱᱟᱹᱜ ᱜᱮᱵᱚᱱ ᱢᱮᱱ, ᱱᱚᱜᱼᱚ ᱱᱟ ᱡᱩᱫᱤ ᱠᱤᱱᱛᱩ ᱟᱵᱚ ᱫᱚᱨᱠᱟᱨ ᱦᱩᱭᱩᱜ ᱠᱟᱱᱟ ᱱᱚᱣᱟ ᱠᱚ ᱢᱤᱫᱚᱜ ᱨᱮᱱᱟᱜ᱾ ᱟᱫᱚ ᱛᱮ ᱱᱚᱜᱼᱚ ᱱᱟ ᱠᱚ ᱤᱧ ᱢᱮᱱᱟᱹᱧ ᱩᱱ ᱢᱟᱨᱟᱝ ᱢᱤᱫᱴᱟᱝ ᱡᱟᱦᱟᱸ ᱯᱟᱹᱣᱲᱤ ᱯᱮ ᱜᱤᱰᱤ ᱠᱟᱫᱟ, ᱱᱚᱣᱟ ᱫᱚ ᱟᱹᱰᱤ ᱦᱟᱢᱟᱞ ᱡᱤᱱᱤᱥ ᱠᱟᱱᱟ᱾ ᱮᱵᱚᱝ ᱟᱥ ᱤᱧ ᱫᱚᱦᱚᱭᱟ ᱡᱮ ᱛᱮᱦᱮᱧ ᱵᱚ ᱥᱚᱞᱦᱮᱭᱮᱱᱟ ᱟᱵᱚᱨᱮᱱ ᱫᱤᱥᱚᱢ ᱢᱚᱦᱚᱞᱟᱜ ᱡᱮ ᱱᱚᱣᱟ ᱱᱩᱠᱩ ᱫᱟᱭᱤᱛᱛᱚ ᱠᱚ ᱜᱚᱜ ᱠᱮᱫᱟ ᱞᱟᱝᱛᱤᱛᱤ ᱜᱩᱨᱩ ᱢᱟᱰᱮᱨ᱾ ᱤᱧ ᱫᱩᱧ ᱟᱥᱚᱜᱼᱟ ᱢᱟᱰᱮᱨ ᱟᱨ ᱵᱟᱝ ᱨᱮᱦᱚᱸ ᱟᱞᱮ ᱞᱮ, ᱤᱧ ᱫᱟᱭᱤᱛᱛᱚᱧ ᱮᱢ ᱮᱫᱟ ᱡᱮ ᱟᱞᱮ ᱫᱚ ᱱᱚᱣᱟ ᱫᱚᱞᱮ ᱜᱟᱞᱢᱟᱨᱟᱣ ᱧᱚᱜ ᱠᱟᱜ ᱜᱮᱭᱟ ᱡᱮ ᱱᱩᱠᱩ ᱫᱟᱭᱤᱛᱛᱚ ᱠᱚ ᱜᱚᱜ ᱢᱟ, ᱚᱠᱟᱴᱟᱜ ᱴᱷᱤᱠᱚᱜᱼᱟ, ᱨᱤᱴ ᱫᱚ ᱟᱠᱚ ᱠᱚ ᱟᱪᱟᱨ ᱵᱤᱪᱟᱹᱨ ᱠᱟᱛᱮ ᱠᱚ ᱧᱮᱞ ᱢᱟ᱾ ᱟᱨ ᱚᱱᱟ ᱛᱮᱦᱮᱧ ᱫᱚᱵᱚᱱ ᱠᱳᱰᱤᱯᱷᱤᱠᱮᱥᱚᱱ ᱞᱮᱠᱟ ᱯᱩᱛᱷᱤ ᱵᱚᱱ ᱚᱞᱟ ᱟᱨ ᱥᱚᱨᱠᱟᱨ ᱴᱷᱮᱱ ᱵᱚᱱ ᱥᱟᱵᱢᱤᱴᱟ᱾ ᱟᱞᱮᱭᱟᱜ ᱪᱷᱩᱛ ᱪᱷᱟᱹᱴᱭᱟᱹᱨ ᱫᱚ ᱱᱚᱝᱠᱟᱱᱟ, ᱵᱟᱯᱞᱟ ᱵᱤᱦᱟᱹ ᱫᱚ ᱱᱚᱝᱠᱟᱱᱟ, ᱜᱩᱡᱩᱜ ᱵᱩᱨᱩ ᱨᱮᱱᱟᱜ ᱵᱷᱟᱸᱰᱟᱱ ᱠᱩᱲᱟᱹ ᱨᱮᱱᱟᱜ ᱱᱚᱣᱟ ᱠᱟᱱᱟ, ᱟᱨ ᱢᱤᱫ ᱵᱟᱨ ᱥᱟᱹᱨᱤ ᱨᱮᱱᱟᱜ ᱠᱟᱛᱷᱟ ᱠᱚᱦᱚᱸ ᱚᱱᱟ ᱵᱚᱱ ᱟᱪᱟᱨ ᱵᱤᱪᱟᱹᱨ ᱢᱤᱫᱚᱜᱼᱟ᱾ ᱱᱚᱣᱟ ᱠᱚ ᱦᱩᱭ ᱞᱮᱱᱠᱷᱟᱱ ᱯᱟᱞᱮᱱᱚᱜ ᱦᱟᱯᱮᱱ ᱫᱤᱱ ᱨᱮ ᱟᱵᱚ ᱢᱤᱫᱴᱟᱝ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱡᱟᱦᱟᱸ ᱜᱮᱵᱚᱱ ᱫᱟᱹᱵᱤ, ᱛᱟᱦᱮ ᱫᱷᱚᱨᱚᱢ ᱠᱳᱰ ᱵᱚᱱ ᱞᱟᱹᱭ ᱟᱨ ᱡᱟᱦᱟᱸ ᱵᱚᱱ ᱞᱟᱹᱭ, ᱠᱤᱱᱛᱩ ᱚᱱᱠᱟᱱ ᱯᱩᱛᱷᱤ ᱠᱳᱱᱳ ᱵᱟᱹᱱᱩᱜᱼᱟ᱾ ᱟᱞᱮ ᱢᱤᱫᱴᱟᱝ ᱪᱮᱥᱴᱟ ᱫᱚᱞᱮ ᱪᱮᱥᱴᱟ ᱟᱠᱟᱫᱟ, ᱵᱟᱞᱮ ᱪᱮᱥᱴᱟ ᱟᱠᱟᱫᱟ ᱚᱱᱠᱟᱱ ᱠᱟᱛᱷᱟ ᱫᱚ ᱵᱟᱝ ᱠᱟᱱᱟ᱾ ᱢᱤᱫᱴᱟᱝ ᱴᱨᱮᱰᱤᱥᱚᱱᱟᱞ ᱥᱳᱥᱟᱞ ᱥᱤᱥᱴᱮᱢ ᱠᱚ ᱪᱮᱫ ᱠᱟᱱᱟ, ᱚᱱᱟ ᱫᱚ ᱚᱞ ᱫᱚ ᱦᱮᱱᱟᱜᱼᱟ ᱱᱟᱜ ᱠᱷᱟᱡ, ᱠᱟᱥᱴᱚᱢᱟᱨᱤ ᱞᱚ, ᱠᱟᱥᱴᱚᱢᱟᱨᱤ ᱞᱚ ᱢᱤᱫᱴᱟᱝ ᱦᱮᱱᱟᱜᱼᱟ᱾ ᱟᱫᱚ ᱱᱚᱜᱼᱚ ᱱᱚᱣᱟ ᱱᱟᱦᱟᱜ, ᱱᱚᱣᱟ ᱦᱚᱸ ᱛᱤᱱᱟᱹᱜ ᱜᱟᱱ ᱚᱱᱟ ᱪᱮᱛᱟᱱ ᱨᱮᱦᱚᱸ ᱟᱵᱚ ᱠᱚ, ᱟᱯᱮ ᱠᱚᱣᱟᱜ, ᱜᱩᱨᱩ ᱠᱚᱣᱟᱜ ᱡᱟᱦᱟᱸ ᱱᱚᱣᱟ ᱨᱮ ᱪᱚᱨᱪᱟ ᱨᱮᱱ ᱦᱚᱲ ᱠᱟᱱᱟ ᱯᱮ, ᱩᱱᱠᱩ ᱵᱳᱫᱷᱚᱭ ᱱᱚᱣᱟ ᱠᱚ ᱟᱵᱚᱣᱟᱜ ᱟᱨᱦᱚᱸ ᱵᱤᱪᱟᱹᱨᱟᱜ ᱫᱚᱨᱠᱟᱨ ᱦᱩᱭᱩᱜ ᱠᱟᱱᱟ᱾ ᱛᱚᱵᱮ ᱱᱚᱣᱟ ᱫᱚ ᱴᱷᱤᱠ ᱡᱮ ᱡᱷᱚᱛᱚ ᱛᱮᱵᱚᱱ ᱢᱤᱫᱚᱜᱼᱟ, ᱚᱱᱟ ᱫᱚ ᱵᱟᱝ ᱦᱚᱸ ᱦᱩᱭ ᱫᱟᱲᱮᱭᱟᱜᱼᱟ᱾ ᱟᱨ ᱵᱳᱫᱷᱚᱭ ᱢᱤᱫᱚᱜ ᱨᱮᱱᱟᱜ ᱚᱱᱟ ᱦᱚᱨᱟ ᱦᱚᱸ ᱵᱟᱝ ᱠᱟᱱᱟ᱾ ᱢᱤᱫᱚᱜ ᱦᱩᱭᱩᱜ ᱠᱷᱟᱱ ᱫᱚ ᱠᱤᱪᱷᱩ ᱠᱤᱪᱷᱩ ᱡᱤᱱᱤᱥ ᱨᱮ ᱡᱟᱦᱟᱸ ᱨᱮ ᱵᱟᱨ ᱢᱟᱹᱡᱷᱤ ᱠᱤᱱ ᱨᱚᱯᱚᱲ ᱨᱮᱱᱟᱜ ᱡᱟᱭᱜᱟ ᱛᱟᱹᱠᱤᱱ, ᱚᱱᱟ ᱡᱟᱭᱜᱟ ᱨᱮᱫᱚ ᱢᱤᱫᱚᱜ ᱨᱮᱱᱟᱜ ᱫᱚᱨᱠᱟᱨ ᱦᱮᱱᱟᱜᱼᱟ, ᱤᱱᱟᱹ ᱠᱚᱜᱮ᱾ ᱟᱨ ᱵᱟᱠᱷᱟᱱ ᱠᱚᱭᱮᱠ ᱠᱟᱹᱴᱤᱡ ᱦᱟᱱᱛᱮ ᱱᱟᱛᱮ ᱛᱮ ᱪᱮᱫ ᱮ ᱪᱤᱠᱟᱹ ᱠᱮᱫᱟ, ᱵᱟᱯᱞᱟ ᱠᱚᱨᱮᱱᱟᱜ ᱦᱚᱸ, ᱡᱮ ᱚᱱᱟ ᱠᱚᱫᱚ ᱥᱟᱵ ᱞᱮᱠᱷᱟᱱ ᱵᱳᱫᱷᱚᱭ ᱠᱳᱱᱳ ᱫᱤᱱ ᱢᱤᱫ ᱫᱚ ᱠᱚᱠᱷᱚᱱᱳᱭ ᱥᱚᱢᱵᱷᱚᱵ ᱵᱟᱝ ᱦᱩᱭᱩᱜ ᱛᱟᱦᱮᱸᱫ᱾ ᱚᱠᱟᱨᱮ ᱠᱟᱠᱱᱟ ᱠᱚ ᱛᱚᱞᱟ, ᱚᱠᱟᱨᱮ ᱠᱟᱠᱱᱟ ᱵᱟᱠᱚ ᱛᱚᱞᱟ, ᱚᱠᱟ ᱠᱚ ᱢᱟᱰᱣᱟᱭᱟ, ᱚᱠᱟ ᱫᱷᱟᱨᱮ ᱫᱚ ᱵᱟᱠᱚ ᱢᱟᱰᱣᱟᱭᱟ᱾ ᱦᱚᱭᱛᱳ ᱤᱧ ᱫᱚ ᱵᱩᱡᱽ ᱟᱹᱧ ᱠᱷᱟᱡ ᱡᱟᱦᱟᱸ ᱵᱚᱱ ᱢᱟᱰᱣᱟᱭᱟ, ᱩᱱᱠᱩ ᱫᱚ ᱟᱹᱰᱤ ᱜᱟᱱ ᱱᱚᱣᱟ ᱨᱮᱱᱟᱜ ᱫᱚᱨᱥᱚᱱ ᱨᱮᱱᱟᱜ ᱠᱟᱛᱷᱟ ᱵᱚᱱ ᱢᱮᱱᱟ, ᱠᱤᱱᱛᱩ ᱢᱤᱫᱚᱜ ᱨᱮᱱᱟᱜ ᱠᱟᱛᱷᱟ ᱵᱚᱱ ᱦᱮᱡ ᱞᱮᱱᱠᱷᱟᱱ, ᱚᱱᱟ ᱡᱩᱫᱤ ᱵᱟᱝ ᱦᱚᱧ ᱢᱟᱰᱣᱟᱭᱟ, ᱛᱟᱦᱚᱞᱮ ᱦᱟᱹᱱᱤᱭᱟᱜ ᱡᱮ ᱠᱳᱱᱳ ᱵᱟᱯᱞᱟ ᱵᱤᱦᱟᱹ ᱨᱮᱫᱚ ᱠᱳᱱᱳ ᱚᱥᱩᱵᱤᱫᱷᱟ ᱫᱚ ᱦᱩᱭᱩᱜ ᱨᱮᱱᱟᱜ ᱠᱟᱛᱷᱟ ᱫᱚ ᱵᱟᱝ ᱠᱟᱱᱟ᱾ ᱦᱟᱯᱮᱱ ᱫᱤᱱ ᱨᱮ ᱱᱚᱣᱟ ᱪᱮᱫᱟᱜ ᱵᱟᱱᱰᱚ ᱨᱮᱱᱟᱜ ᱞᱟᱹᱠᱛᱤ ᱦᱮᱱᱟᱜᱼᱟ, ᱚᱱᱟ ᱫᱚ ᱢᱤᱫᱴᱟᱝ ᱯᱨᱚᱪᱟᱨ ᱨᱮᱱᱟᱜ ᱫᱚᱨᱠᱟᱨ ᱦᱮᱱᱟᱜᱼᱟ, ᱚᱱᱟ ᱠᱚᱫᱚ ᱵᱚᱱ ᱞᱟᱹᱭᱟ᱾ ᱠᱤᱱᱛᱩ ᱢᱤᱫᱚᱜ ᱞᱟᱹᱜᱤᱫ ᱛᱮᱜᱮ ᱡᱟᱦᱟᱸᱭ ᱡᱟᱦᱟᱸ ᱠᱚ ᱢᱤᱫ ᱜᱮ ᱫᱚᱨᱠᱟᱨᱚᱜᱼᱟ᱾ ᱵᱟᱨ ᱢᱟᱺᱡᱷᱤ ᱨᱮ ᱫᱩᱲᱩᱵ ᱧᱟᱯᱟᱢ ᱠᱟᱛᱮ ᱜᱮ ᱨᱚᱯᱚᱲ ᱢᱤᱫᱚᱜᱼᱟ, ᱚᱱᱟ ᱨᱚᱯᱚᱲ ᱨᱮᱱᱟᱜ ᱡᱟᱭᱜᱟ ᱨᱮ ᱚᱱᱟ ᱢᱤᱫ ᱨᱮᱱᱟᱜ ᱠᱟᱛᱷᱟ, ᱚᱱᱟ ᱟᱹᱨᱤ ᱨᱮᱱᱟᱜ ᱠᱟᱛᱷᱟ ᱫᱚᱵᱚᱱ ᱢᱮᱱᱟ᱾ ᱟᱨ ᱪᱷᱩᱛ ᱪᱷᱟᱹᱴᱭᱟᱹᱨ ᱨᱮᱱᱟᱜ ᱠᱟᱛᱷᱟ ᱠᱚ ᱱᱮᱛᱟᱨ ᱫᱚ ᱚᱱᱟ ᱫᱚ ᱟᱹᱰᱤᱜᱟᱱ ᱜᱟᱭᱞᱚ ᱥᱟᱭᱞᱚ ᱠᱟᱱᱟ᱾ ᱮᱱᱨᱮᱦᱚᱸᱧ ᱢᱮᱱᱟ, ᱚᱠᱟ ᱡᱟᱭᱜᱟ ᱨᱮᱫᱚ ᱯᱮᱭᱟ ᱥᱴᱮᱡᱽ ᱛᱮᱠᱚ ᱠᱟᱹᱢᱤᱭᱟ, ᱚᱠᱟ ᱠᱚᱫᱚ ᱧᱮᱞᱚᱜᱚᱜ ᱠᱟᱱᱟ ᱵᱟᱨᱭᱟ ᱥᱴᱮᱡᱽ ᱛᱮᱠᱚ ᱠᱟᱹᱢᱤ ᱠᱟᱱᱟ᱾ ᱚᱠᱚᱭ ᱠᱚᱫᱚ ᱦᱚᱭᱛᱳ ᱪᱟᱪᱚ ᱪᱷᱟᱹᱴᱭᱟᱹᱨ ᱧᱩᱛᱩᱢ ᱛᱮᱫᱚ ᱞᱟᱹᱭᱫᱟ, ᱪᱟᱪᱚ ᱫᱚ ᱞᱟᱦᱟ ᱨᱮᱜᱮ ᱞᱟᱹᱭᱫᱟᱭ ᱪᱷᱟᱹᱴᱭᱟᱹᱨ ᱠᱮᱫᱮᱭᱟᱹᱧ, ᱪᱟᱪᱚ ᱪᱷᱟᱹᱴᱭᱟᱹᱨ ᱦᱩᱭᱱᱟ, ᱚᱱᱠᱟᱱ ᱦᱮᱱᱟᱜ ᱜᱮᱭᱟ᱾ ᱚᱱᱟ ᱫᱚ ᱤᱧ ᱫᱚ ᱠᱟᱛᱷᱟ ᱫᱚ ᱵᱟᱹᱧ ᱢᱮᱱᱫᱟ ᱡᱮ ᱠᱤᱪᱷᱩ ᱡᱤᱱᱤᱥ ᱫᱚ ᱟᱵᱚ ᱵᱚᱱ ᱢᱤᱫ ᱢᱟ, ᱟᱨ ᱵᱟᱹᱲᱛᱤ ᱠᱟᱭᱛᱮ ᱠᱳᱰᱤᱯᱷᱤᱠᱮᱥᱚᱱ ᱞᱟᱹᱜᱤᱫ ᱚᱞ ᱵᱮᱞ ᱨᱮᱱᱟᱜ ᱫᱟᱭᱤᱛᱛᱚ ᱟᱵᱚᱨᱮᱱ ᱱᱚᱣᱟ ᱜᱮᱭᱟᱱ ᱛᱤᱛᱤ ᱜᱩᱨᱩ ᱢᱟᱰᱮᱨ ᱱᱚᱣᱟ ᱫᱟᱭᱤᱛᱛᱚᱭ ᱜᱚᱜᱽ ᱢᱟ᱾ ᱯᱟᱞᱮᱱᱚᱜ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱟᱹᱢᱤ ᱜᱟᱱ ᱠᱚ ᱟᱹᱰᱤᱜᱟᱱ ᱠᱟᱹᱢᱤ ᱱᱩᱭ ᱢᱤᱫᱴᱟᱝ ᱟᱺᱜᱤᱵᱷᱟᱨᱮ ᱜᱚᱜ ᱠᱮᱫᱟ᱾ ᱟᱫᱚ ᱚᱱᱠᱟᱜᱮ ᱟᱥᱚᱜ ᱟᱹᱧ ᱛᱟᱦᱚᱞᱮ ᱟᱯᱮ ᱡᱟᱦᱟᱸ ᱠᱷᱚᱱ ᱫᱷᱚᱨᱚᱢ ᱨᱮᱱᱟᱜ ᱞᱟᱹᱲᱦᱟᱹᱭ ᱨᱮ ᱚᱠᱚᱭ ᱫᱩᱠ ᱠᱟᱛᱮ ᱮᱱᱟᱱᱮ ᱢᱮᱱᱮᱫ ᱛᱟᱦᱮᱸᱫ ᱡᱮ ᱡᱷᱚᱛᱚ ᱡᱟᱹᱛᱟᱜ ᱜᱤᱧ ᱧᱮᱞ ᱮᱫᱟ, ᱫᱷᱚᱨᱚᱢ ᱦᱮᱱᱟᱜᱼᱟ, ᱟᱨ ᱟᱵᱚ ᱢᱟᱛᱨᱚ ᱛᱩᱨᱩᱭ ᱜᱚᱴᱮᱡ ᱠᱳᱰ ᱥᱚᱨᱠᱟᱨᱮ ᱢᱟᱱᱱᱚᱛᱟᱭ ᱮᱢ ᱠᱟᱫᱟ, ᱵᱟᱹᱠᱤ ᱠᱚᱫᱚ ᱵᱟᱹᱱᱩᱜᱼᱟ᱾ ᱛᱟᱦᱚᱞᱮ ᱟᱵᱚ ᱫᱚ ᱚᱠᱟ ᱫᱷᱚᱨᱚᱢ ᱨᱮᱱ ᱦᱚᱲ ᱵᱚᱱ ᱦᱩᱭᱩᱜᱼᱟ? ᱫᱷᱚᱨᱚᱢ ᱠᱤ ᱟᱵᱚᱣᱟᱜ ᱵᱟᱹᱱᱩᱜᱼᱟ? ᱦᱮᱱᱟᱜᱼᱟ, ᱠᱤᱱᱛᱩ ᱠᱟᱛᱷᱟ ᱦᱩᱭᱩᱜ ᱠᱟᱱᱟ, ᱚᱱᱟ ᱠᱚᱱᱰᱤᱥᱚᱱ ᱦᱮᱱᱟᱜᱼᱟ, ᱚᱱᱟ ᱠᱚᱱᱰᱤᱥᱚᱱ ᱠᱚᱫᱚ ᱠᱳᱰᱤᱯᱷᱤᱠᱮᱥᱚᱱ ᱨᱮᱱᱟᱜ ᱞᱟᱹᱠᱛᱤ ᱦᱮᱱᱟᱜᱼᱟ᱾ ᱟᱨ ᱚᱱᱟ ᱨᱮᱧ ᱟᱥᱚᱜ ᱟᱹᱧ ᱟᱹᱰᱤ ᱵᱟᱝ ᱟᱹᱰᱤ ᱜᱟᱱ ᱫᱟᱭ ᱫᱟᱭᱤᱛᱛᱚ ᱟᱵᱚ ᱚᱱᱟ ᱞᱟᱝᱛᱤ ᱜᱩᱨᱩ ᱢᱟᱰᱮᱨᱟᱜ ᱛᱟᱦᱮᱱᱟ᱾ ᱟᱨ ᱱᱤᱭᱟᱹ ᱠᱚ ᱟᱸᱥ ᱫᱚᱦᱚ ᱠᱟᱛᱮᱫ ᱜᱮ ᱦᱟᱯᱮᱱ ᱫᱤᱱ ᱨᱮ ᱡᱟᱛᱮ ᱱᱚᱣᱟ ᱨᱮ ᱡᱟᱦᱟᱸ ᱞᱮᱠᱟᱱ ᱜᱚᱲᱚ, ᱤᱧ ᱮᱱᱟᱱᱤᱧ ᱢᱮᱱ ᱠᱟᱫᱟ, ᱱᱤᱛ ᱦᱚᱧ ᱢᱮᱱᱫᱟ, ᱱᱚᱣᱟ ᱨᱮᱱᱟᱜ ᱜᱚᱲᱚ ᱡᱩᱫᱤ ᱡᱟᱦᱟᱱᱟᱜ ᱫᱚᱨᱠᱟᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵ ᱥᱚᱢᱚᱭ ᱦᱮᱱᱟᱭᱟ ᱟᱨ ᱛᱟᱦᱮᱱᱟᱭ ᱟᱨ ᱱᱚᱣᱟ ᱨᱮ ᱜᱚᱲᱚ ᱟᱯᱮᱭᱟᱭ᱾ ᱟᱨ ᱛᱚᱵᱮ ᱢᱤᱫᱴᱟᱝ ᱠᱟᱛᱷᱟ, ᱚᱱᱟ ᱡᱟᱦᱟᱸᱧ ᱢᱮᱱ ᱠᱮᱫ, ᱡᱮ ᱡᱟᱦᱟᱸ ᱜᱮᱵᱚᱱ ᱟᱯᱮ ᱯᱮ ᱜᱚᱴᱟ ᱠᱮᱫ, ᱚᱱᱟ ᱫᱚ ᱫᱤᱥᱚᱢ ᱢᱚᱦᱚᱞ ᱨᱮ ᱚᱱᱟ ᱫᱚᱵᱚᱱ ᱮᱯᱨᱩᱵᱷᱟ᱾ ᱚᱱᱟ ᱮᱯᱨᱩᱵᱷ ᱞᱮᱠᱷᱟᱱ ᱛᱟᱦᱚᱞᱮ ᱦᱚᱭᱛᱳ ᱜᱚᱴᱟ ᱫᱤᱥᱚᱢ ᱨᱮᱜᱮ ᱢᱤᱫ ᱨᱚᱠᱚᱢ ᱟᱹᱨᱤ ᱦᱩᱭᱩᱜᱼᱟ, ᱢᱤᱫ ᱨᱚᱠᱚᱢ ᱠᱚᱵᱚᱱ ᱞᱟᱹᱭᱟ᱾ ᱞᱚᱵᱟ ᱵᱟᱹᱵᱩᱭ ᱢᱮᱱᱫᱟ ᱡᱮ ᱩᱱᱤ ᱞᱟᱹᱭᱫᱟᱭ ᱛᱮᱞ ᱱᱟᱦᱟᱱ ᱨᱮᱱᱟᱜ ᱫᱚᱨᱠᱟᱨ ᱵᱟᱹᱱᱩᱜᱼᱟ᱾ ᱟᱵᱟᱨ ᱡᱚᱞᱚᱫᱷᱚᱨ ᱵᱟᱹᱵᱩᱭ ᱞᱟᱹᱭᱫᱟ, ᱵᱟᱝ, ᱛᱮᱞ ᱱᱟᱦᱟᱱ ᱵᱟᱢ ᱠᱚᱨᱟᱣ ᱞᱮᱠᱷᱟᱱ ᱪᱷᱩᱛ ᱫᱚ ᱪᱤᱠᱟᱹᱛᱮ ᱪᱟᱵᱟᱜᱼᱟ? ᱡᱟᱱᱟᱢ ᱜᱚᱡ ᱞᱮᱱᱠᱷᱟᱱᱮᱢ ᱪᱷᱩᱛ ᱮᱱᱟᱢ, ᱛᱟᱦᱚᱞᱮ ᱪᱷᱩᱛ ᱪᱟᱵᱟ ᱨᱮᱱᱟᱜ ᱢᱤᱫᱴᱟᱝ ᱥᱤᱥᱴᱮᱢ ᱦᱮᱱᱟᱜᱼᱟ᱾ ᱟᱫᱚ ᱞᱟᱹᱭᱫᱟ, ᱵᱟᱝ, ᱥᱚᱸᱜᱮ ᱛᱮ ᱡᱩᱫᱤᱢ ᱵᱟᱝ, ᱛᱮᱞ ᱱᱟᱦᱟᱜ ᱠᱟᱹᱢᱤᱭᱟᱢ ᱵᱷᱟᱸᱰᱟᱱᱚᱜ, ᱛᱟᱦᱚᱞᱮ ᱛᱮᱞ ᱨᱮᱱᱟᱜ ᱫᱚᱨᱠᱟᱨ ᱵᱟᱹᱱᱩᱜᱼᱟ᱾ ᱟᱵᱟᱨ ᱢᱤᱫ ᱦᱚᱲᱮ ᱞᱟᱹᱭᱫᱟ, ᱛᱮᱡ ᱡᱩᱫᱤ ᱦᱩᱭᱩᱜ ᱠᱷᱟᱱ, ᱛᱟᱦᱚᱞᱮ ᱟᱢ ᱫᱚ ᱡᱟᱱᱟᱢ ᱜᱚᱡ ᱮᱱᱟᱢ, ᱪᱷᱩᱛ ᱮᱱᱟᱢ, ᱪᱷᱩᱛ ᱵᱟᱢ ᱯᱷᱮᱲᱟᱣ ᱞᱮᱫᱟ, ᱛᱟᱦᱚᱞᱮ ᱪᱷᱩᱛ ᱪᱮᱛᱟᱱ ᱨᱮ ᱵᱚᱸᱜᱟ ᱵᱩᱨᱩ ᱜᱟᱱᱚᱜᱼᱟ ᱥᱮ ᱵᱟᱝ? ᱱᱚᱣᱟ ᱯᱨᱚᱥᱱᱚ ᱠᱚ ᱦᱮᱡ ᱜᱚᱫᱚᱜᱼᱟ᱾ ᱟᱫᱚ ᱚᱱᱟ ᱠᱚᱫᱚ ᱤᱧ ᱫᱚ ᱵᱟᱹᱧ ᱵᱤᱪᱟᱹᱨᱟ᱾ ᱟᱞᱮ ᱫᱚ ᱱᱚᱝᱠᱟᱱ ᱵᱟᱨ ᱦᱟᱱᱮ ᱦᱟᱹᱱᱤ ᱱᱟᱹᱭᱟᱜ ᱞᱮ ᱟᱸᱡᱚᱢ ᱮᱫᱟ, ᱚᱱᱟ ᱨᱮ ᱡᱟᱦᱟᱸ ᱞᱮ ᱠᱟᱭᱞᱮ ᱥᱟᱭᱞᱮ ᱪᱟᱵᱟᱜ ᱠᱟᱱᱟ, ᱚᱱᱟ ᱠᱚ ᱟᱯᱮ ᱠᱚ ᱫᱩᱲᱩᱵ ᱧᱟᱯᱟᱢ ᱠᱟᱛᱮ ᱜᱚᱴᱟᱭ ᱯᱮ᱾ ᱡᱩᱫᱤ ᱪᱷᱩᱛ ᱪᱷᱟᱹᱴᱭᱟᱹᱨ ᱨᱮᱱᱟᱜ, ᱪᱷᱩᱛ ᱯᱷᱮᱨᱟᱣ ᱨᱮᱱᱟᱜ ᱞᱟᱹᱠᱛᱤ ᱜᱮ ᱵᱟᱹᱱᱩᱜᱼᱟ, ᱚᱱᱟ ᱦᱚᱸ ᱪᱮᱫᱟᱜ ᱵᱟᱝ ᱦᱮᱱᱟᱜᱼᱟ, ᱚᱱᱟ ᱵᱚᱱ ᱡᱩᱠᱛᱤ ᱠᱟᱛᱮ ᱵᱚᱱ ᱧᱮᱞᱟ᱾ ᱟᱨ ᱡᱩᱫᱤ ᱜᱟᱱᱚᱜ ᱠᱷᱟᱱ, ᱛᱟᱦᱚᱞᱮ ᱚᱠᱟᱴᱟᱜ ᱵᱚᱱ ᱚᱞᱟ, ᱚᱱᱟ ᱦᱚᱸᱯᱮ ᱴᱷᱤᱠᱟ᱾ ᱚᱱᱟ ᱫᱤᱥᱚᱢ ᱢᱚᱦᱚᱞ ᱨᱮ ᱟᱪᱟᱨ ᱢᱤᱫ ᱵᱤᱪᱟᱹᱨ ᱢᱤᱫ ᱠᱟᱛᱮᱫ ᱚᱱᱟ ᱠᱚᱫᱚ ᱟᱫᱚ ᱵᱚᱱ ᱯᱟᱥᱱᱟᱣᱟ᱾ ᱛᱟᱦᱚᱞᱮ ᱤᱭᱩᱴᱩᱵᱽ ᱨᱮᱦᱚᱸ ᱤᱧ ᱫᱩᱧ ᱢᱮᱱᱟ, ᱵᱳᱫᱷᱚᱭ ᱱᱤᱛ ᱫᱚᱢᱮ ᱤᱭᱩᱴᱩᱵᱽ ᱮᱢᱚᱜ ᱵᱚᱱ, ᱤᱭᱩᱴᱩᱵᱽ ᱨᱮᱵᱚᱱ ᱟᱲᱟᱜ ᱮᱫᱟ, ᱚᱱᱟ ᱦᱚᱸ ᱵᱳᱫᱷᱚᱭ ᱟᱯᱮ ᱵᱷᱤᱛᱨᱤ ᱨᱮ ᱠᱚᱢ ᱥᱮ ᱠᱚᱢ ᱜᱮᱭᱟᱱ ᱛᱤᱛᱤ ᱜᱩᱨᱩ ᱢᱟᱰᱮᱨ ᱨᱮ ᱱᱚᱣᱟ ᱫᱚ ᱮᱯᱨᱩᱵᱷ ᱠᱟᱛᱮᱫ ᱟᱲᱟᱜ ᱛᱟᱵᱚᱱ ᱯᱮ, ᱱᱤᱭᱟᱹ ᱜᱮ ᱤᱧᱟᱹᱜ ᱱᱮᱦᱚᱨ᱾ ᱢᱟ ᱥᱟᱱᱟᱢ ᱠᱚᱜᱮ ᱡᱚᱦᱟᱨ᱾